ᱟᱨ ᱫᱚᱦᱲᱟ ᱵᱷᱤᱰᱤᱭᱳ ᱵᱮᱱᱟᱣ ᱤᱧ ᱨᱩᱣᱟᱹᱲ ᱟᱠᱟᱱᱟ ᱱᱚᱣᱟ ᱟᱯᱮ ᱠᱚ ᱫᱮᱠᱷᱟᱣ ᱞᱟᱹᱜᱤᱫ ᱛᱮ᱾ ᱮᱠᱪᱩᱭᱮᱞᱤ ᱠᱮᱱᱮᱞ ᱱᱟᱣᱟ ᱯᱟᱥᱴᱟ᱾ ᱦᱮᱞᱳ ᱯᱷᱨᱮᱱᱰ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱮᱡ ᱥᱮᱴᱮᱨ ᱦᱩᱭ ᱟᱠᱟᱱᱟ ᱟᱱᱚᱱᱫᱚ ᱵᱚᱱᱚ᱾ ᱟᱨ ᱱᱚᱣᱟ ᱫᱚ ᱯᱟᱛᱨᱚᱯᱚᱲᱟ ᱥᱩᱨ ᱫᱷᱟᱨᱟ ᱨᱮ ᱢᱮᱱᱟᱜᱼᱟ᱾ ᱟᱨ ᱱᱚᱣᱟ ᱫᱚ ᱵᱷᱩᱵᱽᱱᱮᱥᱚᱨ ᱵᱷᱤᱛᱨᱤ ᱨᱮᱜᱮ ᱢᱮᱱᱟᱜᱼᱟ ᱱᱟᱦᱟᱜ ᱛᱟᱵᱚ᱾ ᱟᱨ ᱛᱮᱦᱮᱧ ᱫᱚ ᱦᱩᱭᱩᱜ ᱠᱟᱱᱟ ᱰᱮᱴ 20 ᱮᱯᱨᱤᱞ ᱠᱟᱱᱟ ᱱᱟᱦᱟᱜ᱾ ᱟᱨ ᱛᱮᱦᱮᱧ ᱱᱟᱦᱟᱜ ᱵᱤᱴᱤ ᱛᱟᱠᱚᱣᱟᱜ ᱠᱚ ᱪᱷᱩᱴᱤ ᱠᱚ ᱢᱮᱱᱟᱜᱼᱟ, ᱱᱤᱭᱟᱹ ᱤᱨᱤᱞ ᱠᱩᱲᱤᱭᱟᱜ᱾ ᱛᱚ ᱩᱱᱤ ᱥᱟᱞᱟᱜ ᱜᱮᱞᱤᱧ ᱦᱮᱡ ᱟᱠᱟᱱᱟ᱾ ᱟᱨ ᱦᱟᱥᱵᱮᱱᱰ ᱫᱚ ᱚᱲᱟᱜ ᱨᱮ ᱟᱨᱟᱢ ᱟᱠᱟᱫ ᱜᱮ ᱩᱱᱠᱤᱱ ᱫᱚ᱾ ᱛᱚ ᱟᱞᱮ ᱞᱮ ᱦᱮᱡ ᱟᱠᱟᱱᱟ ᱯᱩᱱ ᱢᱚᱬᱮ ᱦᱚᱲ, ᱛᱩᱨᱩᱭ ᱦᱚᱲ ᱞᱮ ᱦᱮᱡ ᱟᱠᱟᱱᱟ᱾ ᱵᱤᱴᱤ ᱛᱤᱠᱤᱱ ᱵᱟᱨᱭᱟ ᱟᱨ ᱢᱟᱨᱟᱝ ᱠᱚ ᱟᱞᱮ ᱯᱩᱱ ᱦᱚᱲ ᱞᱮ ᱦᱮᱡ ᱟᱠᱟᱱᱟ᱾ ᱟᱨ ᱱᱚᱰᱮ ᱫᱚ ᱤᱫᱤᱭᱮᱫᱼᱟ ᱠᱚ ᱯᱟᱨ ᱯᱟᱨᱥᱚᱱ 5 ᱴᱟᱠᱟ ᱠᱟᱛᱮᱫ ᱟᱨ ᱜᱟᱹᱰᱤ ᱯᱟᱨᱠᱤᱝ 10 ᱴᱟᱠᱟ ᱠᱚ ᱤᱫᱤᱭᱮᱫᱼᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱯᱩᱨᱟᱹ ᱱᱮᱪᱟᱨᱟᱞ᱾ ᱟᱨ ᱫᱟᱨᱮ ᱠᱚᱦᱚᱸ ᱡᱚᱛᱚ ᱨᱚᱠᱚᱢᱟᱜ ᱟᱯᱮ ᱯᱮ ᱱᱚᱰᱮ ᱯᱮ ᱧᱮᱞ ᱫᱟᱲᱮᱭᱟᱜᱼᱟ᱾ ᱟᱨ ᱡᱟᱭᱜᱟ ᱠᱚ ᱱᱟᱜ ᱤᱧ ᱫᱮᱠᱷᱟᱣ ᱟᱯᱮᱭᱟ ᱛᱟᱵᱚᱱ, ᱟᱨ ᱪᱮᱫ ᱞᱮᱠᱟᱱᱟᱜ ᱯᱮ ᱵᱩᱡᱷᱟᱹᱣᱮᱫᱼᱟ ᱱᱤᱦᱟᱹᱛᱤ ᱠᱚᱢᱮᱱᱴ ᱠᱟᱛᱮ ᱞᱟᱹᱭ ᱯᱮ ᱛᱟᱵᱚ᱾ ᱟᱨ ᱚᱠᱚᱭ ᱠᱚ ᱟᱯᱮ ᱵᱷᱩᱵᱽᱱᱮᱥᱚᱨ ᱨᱮ ᱢᱮᱱᱟᱜ ᱯᱮᱭᱟ, ᱥᱳ ᱱᱚᱰᱮ ᱟᱯᱮ ᱯᱮ ᱵᱷᱤᱡᱤᱴ ᱫᱟᱲᱮᱭᱟᱜᱼᱟ ᱱᱚᱣᱟ ᱟᱱᱚᱱᱫᱚ ᱵᱚᱱᱚ᱾ ᱟᱹᱰᱤ ᱱᱟᱯᱟᱭ ᱜᱮ, ᱯᱩᱨᱟᱹ ᱱᱮᱪᱟᱨᱟᱞ᱾ ᱟᱨ ᱠᱩᱫ ᱠᱚᱠᱚ ᱵᱤᱞᱤᱜᱼᱟ ᱡᱟᱦᱟᱸ ᱛᱤᱥ, ᱩᱱ ᱡᱚᱠᱷᱚᱱ ᱫᱚ ᱱᱤᱦᱟᱹᱛᱤ ᱦᱤᱡᱩᱜ ᱯᱮ, ᱟᱯᱮ ᱠᱩᱫ ᱠᱚ ᱡᱚᱢ ᱧᱟᱢ ᱫᱟᱲᱮᱭᱟᱠᱚᱣᱟ ᱯᱮ᱾ ᱛᱚ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱟᱨᱟᱝ ᱫᱟᱨᱮ, ᱠᱩᱫ ᱫᱟᱨᱮ᱾ ᱛᱚ ᱟᱹᱰᱤ ᱜᱟᱱ ᱫᱟᱨᱮ ᱢᱮᱱᱟᱜᱼᱟ, ᱡᱚᱢ ᱫᱟᱨᱮ ᱠᱚ ᱟᱹᱰᱤ ᱜᱟᱱ ᱢᱮᱱᱟᱜᱼᱟ᱾ ᱟᱨ ᱱᱚᱰᱮ ᱫᱚ ᱮᱠᱪᱩᱭᱮᱞᱤ ᱯᱟᱞᱮ ᱱᱚᱣᱟ ᱫᱚ ᱡᱚᱝᱜᱚᱞ ᱠᱟᱱᱟ, ᱡᱚᱝᱜᱚᱞ ᱜᱮ ᱱᱚᱣᱟ ᱫᱚ ᱯᱩᱨᱟᱹ ᱠᱚ ᱰᱮᱠᱳᱨᱮᱥᱚᱱ ᱠᱟᱛᱮ ᱠᱚ ᱫᱚᱦᱚ ᱟᱠᱟᱫᱼᱟ᱾ ᱟᱨ ᱡᱚᱛᱚ ᱨᱚᱠᱚᱢᱟᱜ ᱵᱟᱦᱟ ᱠᱚᱠᱚ ᱨᱚᱦᱚᱭ ᱟᱠᱟᱫᱼᱟ ᱟᱨ ᱫᱟᱨᱮ ᱦᱚᱸ ᱡᱚᱛᱚ ᱨᱚᱠᱚᱢᱟᱜ ᱢᱮᱱᱟᱜᱼᱟ᱾ ᱟᱨ ᱱᱚᱰᱮ ᱯᱟᱨᱠ ᱞᱮᱠᱟᱱᱟᱜ ᱠᱚ ᱵᱮᱱᱟᱣ ᱟᱠᱟᱫᱼᱟ ᱢᱤᱫᱴᱟᱝ᱾ ᱟᱨ ᱱᱚᱰᱮ ᱟᱹᱰᱤ ᱱᱟᱯᱟᱭ ᱵᱩᱡᱷᱟᱹᱜ ᱠᱟᱱᱟ, ᱵᱨᱤᱡᱽ ᱦᱚᱸ ᱢᱮᱱᱟᱜᱼᱟ, ᱟᱦᱟᱨ ᱦᱚᱸ ᱢᱮᱱᱟᱜᱼᱟ, ᱟᱨ ᱟᱹᱰᱤ ᱨᱚᱠᱚᱢᱟᱜ ᱢᱮᱱᱟᱜᱼᱟ᱾ ᱛᱚ ᱟᱯᱮ ᱠᱚᱧ ᱫᱮᱠᱷᱟᱣ ᱯᱮᱭᱟ ᱱᱟᱦᱟᱜ ᱱᱚᱰᱮ ᱱᱟᱦᱟᱜ ᱪᱮᱫ ᱞᱮᱠᱟ ᱢᱮᱱᱟᱜᱼᱟ᱾ ᱠᱷᱤᱡᱩᱨ ᱫᱟᱨᱮ ᱠᱚ ᱢᱮᱱᱟᱜᱼᱟ, ᱡᱩᱫᱤ ᱠᱷᱤᱡᱩᱨ ᱠᱚ ᱱᱟᱦᱟᱜ ᱟᱨ ᱠᱟᱹᱡ ᱢᱟᱨᱟᱝ ᱞᱮᱱᱠᱷᱟᱱ ᱠᱷᱤᱡᱩᱨ ᱠᱚ ᱱᱟᱦᱟᱜ ᱠᱚ ᱫᱟᱨᱮᱜ ᱜᱮᱭᱟ᱾ ᱛᱚ ᱧᱮᱞ ᱯᱮ ᱟᱨ ᱫᱮᱠᱷᱟᱣ ᱯᱮᱭᱟᱹᱧ, ᱪᱚᱞᱚ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱵᱩᱥᱩᱵ ᱛᱮᱠᱚ ᱵᱮᱱᱟᱣ ᱠᱟᱜᱼᱟ, ᱛᱤᱱᱟᱹᱜ ᱱᱟᱯᱟᱭ᱾ ᱵᱩᱥᱩᱵ ᱫᱚ ᱵᱟᱝ ᱠᱟᱱᱟ, ᱚᱱᱟ ᱠᱷᱤᱡᱩᱨ ᱠᱟᱱᱟ ᱯᱟᱞᱮ ᱫᱚ, ᱯᱩᱨᱟᱹ ᱦᱩᱰᱤᱧ ᱦᱩᱰᱤᱧ ᱠᱚ ᱜᱮᱫ ᱟᱠᱟᱫᱼᱟ᱾ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱱᱟᱯᱟᱭ ᱥᱤᱱᱟᱨᱤ ᱠᱚ ᱢᱮᱱᱟᱜᱼᱟ᱾ ᱟᱨ ᱱᱚᱰᱮ ᱵᱤᱴᱤ ᱛᱟᱞᱮ ᱧᱮᱞ ᱫᱟᱲᱮᱭᱟᱜ ᱠᱟᱱᱟ ᱯᱮ᱾ ᱦᱟᱭ ᱠᱚᱨ ᱫᱮᱞᱩ᱾ Hello friends. ᱮᱠᱪᱩᱭᱮᱞᱤ ᱤᱧ ᱫᱚ ᱥᱚᱠᱛᱚ ᱡᱟᱹᱯᱤᱫ ᱥᱟᱱᱟᱭᱮ ᱠᱟᱱᱟ, ᱮᱱᱟᱝ ᱜᱟᱹᱰᱤ ᱨᱮᱜᱮ ᱠᱟᱹᱴᱤᱡ ᱫᱷᱟᱨᱟ ᱜᱮ ᱡᱟᱹᱯᱤᱫ ᱡᱚᱜ ᱞᱟᱜᱼᱟ᱾ ᱟᱨ ᱟᱞᱮ 3ᱴᱟ ᱞᱮᱠᱟ ᱞᱮ ᱚᱰᱚᱠ ᱦᱮᱡ ᱮᱱᱟ ᱥᱮ, ᱮᱱᱠᱷᱟᱱ ᱫᱚ ᱠᱟᱹᱴᱤᱡ ᱵᱟᱭ ᱡᱟᱹᱯᱤᱫ ᱫᱟᱲᱮᱭᱟᱫᱟ ᱛᱮᱦᱮᱧ᱾ ᱟᱨ ᱚᱸᱰᱮ ᱟᱞᱮ ᱱᱚᱰᱮ, ᱟᱞᱮ ᱡᱟᱦᱟᱸ ᱠᱚᱨᱮ ᱞᱮ ᱛᱟᱦᱮᱱ ᱠᱷᱟᱱ, ᱟᱨ ᱱᱚᱰᱮ ᱦᱤᱡᱩᱜ ᱞᱟᱹᱜᱤᱫ ᱛᱮ, ᱣᱮᱴ, ᱱᱚᱰᱮ ᱦᱤᱡᱩᱜ ᱞᱟᱹᱜᱤᱫ ᱛᱮ ᱟᱞᱮ 10 ᱠᱤᱞᱳᱢᱤᱴᱟᱨ ᱱᱚᱰᱮ ᱞᱟᱜᱟᱣ ᱮᱱᱟ᱾ ᱟᱨ ᱯᱩᱨᱟᱹ ᱥᱩᱨ ᱜᱮᱭᱟ, ᱩᱱᱟᱹᱜ ᱦᱚᱸ ᱫᱚ ᱵᱟᱭ ᱥᱟᱺᱜᱤᱧᱟ᱾ ᱛᱚ, ᱪᱚᱞᱚ᱾ ᱟᱨ ᱢᱟᱨᱟᱝ ᱵᱤᱴᱤ ᱱᱚᱛᱮ ᱠᱷᱚᱱ ᱧᱮᱞ ᱫᱟᱲᱮᱭᱟᱭ ᱠᱟᱱᱟ᱾ ᱚ, ᱩᱱᱤ ᱠᱚᱨᱟᱣ ᱟᱠᱟᱫ ᱜᱮᱭᱟᱭ ᱡᱚᱦᱟᱨ ᱫᱚ᱾ ᱜᱳ, ᱟᱨᱦᱚᱸ ᱦᱟᱱᱛᱮ ᱱᱟᱜ ᱤᱧ ᱵᱷᱤᱡᱤᱴ ᱦᱚᱪᱚ ᱯᱮᱭᱟ᱾ ᱛᱚᱵᱮ ᱪᱚᱞᱚ, ᱪᱮᱫ ᱪᱮᱫ ᱠᱚ ᱢᱮᱱᱟᱜᱼᱟ, ᱟᱹᱰᱤ ᱱᱟᱯᱟᱭ ᱱᱟᱯᱟᱭᱟᱜ ᱱᱚᱰᱮ ᱢᱮᱱᱟᱜᱼᱟ ᱟᱨᱦᱚᱸ᱾ ᱱᱚᱰᱮ ᱛᱟᱦᱞᱮ ᱧᱮᱞ ᱫᱟᱲᱮᱭᱟᱜ ᱠᱟᱱᱟ ᱯᱮ, ᱥᱟᱢᱟᱱ ᱠᱚᱞᱮ ᱫᱚᱦᱚ ᱟᱠᱟᱫᱼᱟ᱾ ᱥᱚᱵ ᱵᱮᱵᱤ ᱦᱤᱡᱩᱜ ᱢᱮ, ᱫᱮᱞᱟ ᱱᱟᱦᱟᱜ ᱵᱚᱞ, ᱦᱤᱡᱩᱜ ᱢᱮ, ᱵᱚᱞ᱾ ᱧᱮᱞ ᱫᱟᱲᱮᱭᱟᱜ ᱠᱟᱱᱟ ᱯᱮ, ᱥᱟᱥᱟᱝ ᱜᱮ ᱯᱩᱨᱟᱹ ᱥᱟᱠᱟᱢ ᱱᱚᱣᱟ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱯᱮ, ᱜᱨᱤᱱ ᱡᱟᱭᱜᱟ ᱨᱮ ᱯᱩᱨᱟᱹ ᱥᱟᱠᱟᱢ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱩᱨᱟᱹ ᱢᱟᱱᱮ ᱡᱚᱛᱚ ᱨᱚᱠᱚᱢᱟᱜ ᱠᱚᱞᱚᱨ ᱵᱟᱦᱟ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱝᱠᱟ᱾ ᱟᱨ ᱯᱤᱝᱠ, ᱭᱮᱞᱳ, ᱦᱳᱣᱟᱭᱤᱴ, ᱡᱚᱛᱚ ᱨᱚᱠᱚᱢᱟᱜ᱾ ᱛᱤᱱᱟᱹᱜ ᱱᱟᱯᱟᱭ ᱧᱮᱞᱚᱜ ᱠᱟᱱᱟ᱾ Continue on National Highway 16 for 5 kilometers. ᱪᱟᱞᱟᱜ ᱠᱟᱱᱟᱞᱮ ᱟᱱᱚᱱᱫᱚ ᱵᱚᱱᱚ, ᱨᱟᱥᱛᱟ ᱨᱮ ᱢᱮᱱᱟᱜ ᱞᱮᱭᱟ᱾ ᱱᱩᱭ ᱯᱮ ᱧᱮᱞ ᱫᱟᱲᱮᱭᱟᱭ ᱠᱟᱱᱟ, ᱠᱷᱚᱨᱟ᱾ ᱵᱮᱵᱤ ᱠᱷᱚᱨᱟ ᱥᱩᱭᱟ? ᱥᱩᱭᱵᱩ ᱦᱮᱞᱮ ᱟᱣ ᱠᱮᱱᱛᱤ ᱫᱮᱠᱷᱤᱵᱩ ᱯᱟᱨᱠ? ᱥᱩᱭᱞᱟ, ᱟᱭᱴᱟ ᱫᱮᱠᱷᱚ᱾ ᱜᱤᱫ ᱡᱟᱹᱯᱤᱫ ᱦᱟᱛᱟᱲ ᱡᱚᱱᱮ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱟᱱᱚᱱᱫᱚ ᱵᱚᱱᱚ ᱚᱞ ᱟᱠᱟᱱᱟ᱾ ᱟᱨ ᱱᱤᱛᱚᱜ ᱱᱟᱦᱟᱜ ᱵᱚᱞᱚ ᱦᱩᱭᱩᱜ ᱠᱟᱱᱟ ᱵᱷᱤᱛᱨᱤ ᱥᱮᱫ᱾ ᱧᱮᱞ ᱫᱟᱲᱮᱭᱟᱜ ᱠᱟᱱᱟ ᱯᱮ᱾ 30। 30। ଛୁଆମାନଙ୍କର ବି ନେଉଛନ୍ତି? ହଁ, ଛୋଟ ପିଲାଙ୍କର ହଉଛି ବା, 30 ଟଙ୍କା। 30। ᱯᱷᱟᱭᱱᱟᱞᱤ ᱱᱤᱛᱚᱝ ᱥᱮᱴᱮᱨ ᱦᱮᱡ ᱮᱱᱟ ᱱᱟᱦᱟᱜ ᱞᱮ ᱱᱚᱰᱮ ᱟᱱᱚᱱᱫᱚ ᱵᱚᱱᱚ ᱨᱮᱱᱟᱜ ᱯᱟᱨᱠᱤᱝ ᱡᱟᱭᱜᱟ ᱛᱮ᱾ ᱟᱨ ᱱᱚᱰᱮ ᱜᱟᱹᱰᱤ ᱠᱚ ᱱᱟᱦᱟᱜ ᱯᱟᱨᱠᱤᱝ ᱠᱟᱜ ᱠᱟᱱᱟ ᱟᱞᱮ ᱱᱚᱰᱮ᱾ ᱟᱨ ᱱᱤᱛᱚᱝ ᱪᱟᱞᱟᱜ ᱟᱞᱮ ᱱᱟᱦᱟᱜ ᱫᱟᱬᱟᱱ᱾ ᱛᱚ ᱟᱨ ᱱᱚᱰᱮ ᱫᱚ ᱯᱤᱵᱟ ᱯᱟᱱᱤ ᱦᱚᱸ ᱧᱟᱢᱚᱜᱼᱟ᱾ ᱟᱨ ᱱᱚᱛᱮ ᱨᱮ ᱴᱚᱭᱞᱮᱴ ᱠᱟᱱᱟ, ᱴᱚᱭᱞᱮᱴ ᱟᱨ ᱯᱤᱵᱟ ᱯᱟᱱᱤ ᱧᱟᱢᱚᱜᱼᱟ᱾ ᱱᱤᱛᱚᱝ ᱫᱚ ᱫᱟᱜ ᱠᱚᱠᱚ ᱫᱩᱞᱮᱜᱼᱟ, ᱱᱚᱜᱼᱚᱭ ᱱᱚᱣᱟ ᱠᱚᱨᱮ ᱧᱮᱞ ᱫᱟᱲᱮᱭᱟᱠᱚ ᱠᱟᱱᱟ ᱯᱮ᱾ ᱟᱨ ᱚᱠᱟ ᱛᱮᱵᱮᱱ ᱦᱮᱡ ᱟᱠᱟᱱᱟ ᱛᱮᱦᱮᱧ ᱫᱚ ᱦᱤᱡᱩᱜ ᱢᱮ? ᱟᱱᱚᱱᱫᱚ ᱵᱚᱱᱚ᱾ ᱥᱚᱞᱮ ᱫᱟᱜ ᱠᱚᱠᱚ ᱫᱩᱞᱮᱜᱼᱟ ᱱᱚᱣᱟ ᱠᱚᱨᱮ, ᱟᱨ ᱫᱩᱲᱩᱵᱟᱜ ᱠᱚ ᱱᱚᱜᱼᱚ ᱱᱚᱝᱠᱟ ᱛᱤᱱᱟᱹᱜ ᱱᱟᱯᱟᱭ ᱠᱚ ᱵᱮᱱᱟᱣ ᱟᱠᱟᱫ, ᱧᱮᱞ ᱫᱟᱲᱮᱭᱟᱜ ᱠᱟᱱᱟ ᱯᱮ᱾ ᱫᱷᱤᱨᱤ ᱛᱮᱜᱮ ᱠᱚ ᱵᱮᱱᱟᱣ ᱟᱠᱟᱫᱼᱟ ᱱᱟᱦᱟᱜ, ᱫᱷᱤᱨᱤ ᱜᱮᱫ ᱠᱟᱛᱮᱫ, ᱧᱮᱞ ᱫᱟᱲᱮᱭᱟᱜ ᱠᱟᱱᱟ ᱯᱮ᱾ ᱟᱨ ᱜᱷᱟᱥ ᱠᱚ ᱟᱞᱚ ᱜᱩᱡᱩᱜ ᱢᱟ, ᱚᱱᱟ ᱠᱷᱟᱹᱛᱤᱨ ᱱᱚᱰᱮ ᱫᱟᱜ ᱠᱚᱠᱚ ᱮᱢᱟᱜ ᱠᱟᱱᱟ᱾ ᱟᱨ ᱠᱳᱨᱟᱯᱩᱴ ᱠᱚᱯᱷᱤ, ᱱᱚᱜᱼᱚᱭ ᱱᱚᱝᱠᱟ ᱢᱮᱱᱟᱜᱼᱟ ᱱᱚᱰᱮ᱾ ᱣᱮᱞᱠᱟᱢ ᱟᱱᱚᱱᱫᱚ ᱵᱚᱱᱚ᱾ ᱥᱳ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱡᱚᱛᱚ ᱨᱟᱥᱛᱟ ᱠᱚ ᱱᱟᱦᱟᱜ ᱱᱚᱰᱮ ᱫᱮᱠᱷᱟᱣ ᱟᱠᱟᱫᱼᱟ ᱠᱚ ᱚᱠᱟᱨᱮ ᱪᱮᱫ ᱠᱚ ᱢᱮᱱᱟᱜᱼᱟ᱾ ᱥᱳ ᱫᱮᱠᱷᱟᱣ ᱯᱮᱭᱟ ᱛᱟᱵᱚᱱ ᱱᱟᱦᱟᱜ, ᱪᱚᱞᱚ ᱪᱮᱫ ᱪᱮᱫ ᱠᱚ ᱢᱮᱱᱟᱜᱼᱟ ᱱᱚᱰᱮ᱾ ᱱᱚᱰᱮ ᱧᱮᱞ ᱴᱷᱤᱠ ᱟᱞᱮ, ᱫᱮᱱ ᱞᱮ ᱪᱟᱞᱟᱜ ᱟᱞᱮ ᱱᱟᱦᱟᱜ ᱟᱞᱮ᱾ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱣᱟ ᱫᱚ ᱦᱩᱭᱩᱜ ᱠᱟᱱᱟ ᱡᱳᱜᱟᱥᱚᱱᱚ᱾ ᱟᱨ ᱥᱴᱮᱡᱽ ᱱᱟ ᱱᱚᱜᱼᱚᱭ ᱱᱚᱰᱮ ᱢᱮᱱᱟᱜᱼᱟ ᱱᱟᱦᱟᱜ ᱱᱚᱰᱮ᱾ ᱟᱨ ᱱᱚᱝᱠᱟᱛᱮ ᱨᱟᱥᱛᱟ ᱫᱚ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱰᱮ ᱫᱚᱠᱚ ᱡᱳᱜᱟᱭᱟᱠᱚ᱾ ᱟᱨ ᱱᱚᱛᱮ ᱨᱮ ᱱᱚᱝᱠᱟ ᱫᱩᱲᱩᱵ ᱵᱟᱲᱟ ᱠᱚ ᱢᱮᱱᱟᱜᱼᱟ᱾ ᱮᱠᱪᱩᱭᱮᱞᱤ, ᱤᱧᱟᱹᱜ ᱩᱭᱦᱟᱹᱨ ᱛᱮᱫᱚ ᱱᱚᱰᱮ ᱡᱩᱫᱤᱢ ᱦᱤᱡᱩᱜ ᱠᱷᱟᱱ ᱫᱚ ᱢᱚᱨᱱᱤᱝ ᱳᱣᱟᱠ ᱞᱮᱠᱟ ᱦᱤᱡᱩᱜ ᱢᱮ ᱥᱮᱛᱟᱜ ᱨᱮ, ᱟᱨ ᱜᱚᱴᱟ ᱧᱮᱞ ᱤᱫᱤ ᱢᱮ ᱱᱚᱰᱮ ᱢᱚᱨᱱᱤᱝ ᱳᱣᱟᱠ ᱞᱮᱠᱟ ᱦᱮᱡ ᱠᱟᱛᱮᱱ ᱥᱮᱛᱟᱜ ᱡᱚᱠᱷᱚᱱ, ᱮᱱᱠᱷᱟᱱ ᱫᱚ ᱪᱮᱫ ᱯᱨᱚᱵᱞᱮᱢ ᱦᱚᱸ ᱵᱟᱝᱟ, ᱡᱟᱹᱥᱛᱤ ᱵᱟᱭ ᱥᱤᱛᱩᱝᱟ᱾ ᱱᱤᱛᱚᱜ ᱫᱚ ᱠᱟᱹᱴᱤᱡ ᱪᱟᱸᱫᱚ ᱢᱮᱱᱟᱭ ᱜᱮᱭᱟ ᱟᱨ ᱩᱱᱟᱹᱜ ᱢᱟᱨᱟᱝ ᱡᱚᱝᱜᱚᱞ ᱠᱟᱱᱟ, ᱥᱳ ᱫᱟᱬᱟᱛᱮ ᱞᱟᱸᱜᱟ ᱩᱛᱟᱹᱨᱟᱢ᱾ ᱟᱨ ᱢᱚᱨᱱᱤᱝ ᱨᱮᱫᱚ ᱡᱟᱦᱟᱸ ᱛᱤᱱᱟᱹᱜ ᱜᱮᱢ ᱫᱟᱬᱟᱱᱟ ᱩᱱᱟᱹᱜ, ᱪᱮᱫ ᱠᱚ ᱢᱮᱱᱟ, ᱥᱤᱛᱩᱝ ᱵᱟᱭ ᱵᱟᱡᱟᱜᱼᱟ᱾ ᱥᱳ ᱱᱤᱛᱚᱜ ᱫᱚ ᱟᱨ ᱟᱞᱮ ᱨᱮᱱ ᱫᱚᱠᱚ ᱢᱟᱲᱟᱝ ᱟᱠᱟᱱᱟ ᱛᱟᱞᱮ, ᱧᱮᱞ ᱫᱟᱲᱮᱭᱟᱠᱚ ᱠᱟᱱᱟ ᱯᱮ, ᱦᱟᱱᱛᱮ ᱨᱮ ᱢᱮᱱᱟᱜ ᱠᱚᱣᱟ᱾ ᱤᱧ ᱫᱚ ᱵᱞᱚᱜ ᱵᱮᱱᱟᱣ ᱵᱮᱱᱟᱣ ᱛᱤᱧ ᱪᱟᱞᱟᱜ ᱠᱟᱱᱟ, ᱟᱯᱮ ᱠᱚᱧ ᱫᱮᱠᱷᱟᱣ ᱤᱫᱤᱭᱟᱯᱮ ᱠᱟᱱᱟ ᱱᱚᱛᱮᱱᱟᱜ ᱪᱮᱫ ᱠᱚ ᱢᱮᱱᱟᱜᱼᱟ᱾ ᱟᱨ ᱟᱹᱰᱤᱜᱟᱱ ᱱᱚᱰᱮ ᱫᱟᱨᱮᱧ ᱧᱮᱞ ᱠᱮᱜᱼᱟ, ᱚᱱᱟ ᱟᱵᱚ ᱥᱟᱱᱛᱟᱲ ᱛᱮᱫᱚ ᱠᱚᱨᱚᱧ ᱫᱟᱨᱮ ᱠᱚ ᱢᱮᱱᱟ, ᱠᱚᱨᱚᱧ᱾ ବେବି, ଏଠି କ'ଣ ଅଛି? ଜଙ୍ଗଲ। ଜଙ୍ଗଲରେ କ'ଣ ଅଛି? ଡାଇନୋସର। ଓ ମାଇ ଗଡ୍, ଡାଇନୋସର। ପାଇଯିବା ଯଦି ଡାଇନୋସର, କେମିତି କରିବା? ଢିସ୍ କରିଦେବା, ଢିସ୍ ଢିସ୍ କରିଦେବୁ। ସ୍ୱର୍ଣ୍ଣ ᱫᱚᱠᱚ ᱢᱮᱛᱟᱭ ᱠᱟᱱᱟ ᱱᱚᱰᱮ ᱯᱷᱳᱴᱳ ᱨᱟᱠᱟᱵ ᱦᱩᱭᱩᱜᱼᱟ᱾ ᱣᱟᱣ, ᱠᱮᱱᱟᱞ᱾ ᱟᱨ ᱱᱚᱰᱮ ᱛᱤᱱᱟᱹᱜ ᱱᱟᱯᱟᱭ ᱱᱟᱯᱟᱭᱟᱜ ᱧᱮᱞ ᱫᱟᱲᱮᱭᱟᱜ ᱠᱟᱱᱟ ᱯᱮ, ᱵᱟᱦᱟ᱾ ᱱᱚᱰᱮ ᱫᱚᱠᱚ ᱡᱚ ᱟᱠᱟᱱᱟ ᱥᱩᱭᱛᱟᱹᱢ᱾ ଏଇଟା ବଢ଼ିଆ ବାସ୍ନା ହଉଛି। ᱪᱮᱫ ᱫᱟᱨᱮ ᱠᱟᱱᱟ, ᱪᱮᱫ ᱵᱟᱦᱟ ᱠᱟᱱᱟ? ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱟᱹᱰᱤ ᱪᱮᱦᱨᱟ ᱥᱚ ᱠᱟᱱᱟ᱾ ᱴᱩᱭᱤᱝᱠᱮᱞ ᱫᱤ, ᱩᱱᱤ ᱯᱚᱠᱚ ᱢᱮᱱᱟᱜ ᱠᱚ, ᱤᱭᱟᱹ᱾ My God. ᱪᱟᱸᱫᱚ ᱯᱮ ᱧᱮᱞ ᱫᱟᱲᱮᱭᱟᱜ ᱠᱟᱱᱟ, ᱚᱸᱰᱮ ᱪᱮᱛᱟᱱ ᱨᱮ ᱢᱮᱱᱟᱭᱟ᱾ ᱵᱮᱵᱤ ᱛᱟᱲᱟᱢ ᱫᱟᱲᱮᱭᱟᱜ ᱠᱟᱱ ᱜᱮᱭᱟᱭ ᱛᱟᱞᱮ᱾ CC camera ᱞᱟᱜᱟᱣ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ᱾ ᱚᱠᱚᱭ ᱪᱮᱫ ᱠᱚ ᱪᱮᱠᱟᱭᱟ, ᱚᱱᱟ ᱡᱚᱛᱚ ᱱᱚᱰᱮ ᱨᱮᱠᱚᱨᱰᱚᱜ ᱠᱟᱱᱟ᱾ ᱱᱚᱰᱮ ᱧᱮᱞ ᱫᱟᱲᱮᱭᱟᱜ ᱠᱟᱱᱟ ᱯᱮ, ᱫᱟᱨᱮ ᱨᱮᱱᱟᱜ ᱧᱩᱛᱩᱢ ᱦᱚᱸᱠᱚ ᱚᱞ ᱟᱠᱟᱫᱼᱟ, ᱱᱚᱣᱟ ᱟᱠᱟᱥᱤᱭᱟ᱾ ᱯᱷᱞᱟᱣᱟᱨᱥ᱾ ᱳᱦᱳ, ᱱᱟᱭᱤᱥ, ᱱᱟᱭᱤᱥ ଦେଖାଯାଉଛି। ଧରିଥା। କଣ ଧରିଥିବି? ଏତେ ଭାରି ଲାଗୁଛି। ଏଠି ଗୋଡ଼ କର। ତାଙ୍କର ଫଟୋ ଉଠାଉଛନ୍ତି। ᱱᱚᱣᱟ ᱫᱟᱨᱮ ᱧᱮᱞ ᱫᱟᱲᱮᱭᱟᱜ ᱠᱟᱱᱟ ᱯᱮ, ᱥᱮᱛᱚ ᱪᱤᱛᱟᱯᱩᱨ ᱧᱩᱛᱩᱢ ᱫᱟᱨᱮ ᱨᱮᱱᱟᱜ᱾ ᱦᱚᱸ ᱢᱟ, ᱱᱚᱣᱟ ᱪᱮᱫ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ, ᱯᱩᱨᱟᱹ ᱮᱴᱟᱜ ᱞᱮᱠᱟ ᱜᱮ ᱥᱟᱠᱟᱢ ᱟᱠᱟᱱᱟ᱾ ᱠᱟᱹᱴᱤᱡ ᱱᱚᱰᱮ ᱫᱩᱲᱩᱵ ᱡᱚᱜ ᱦᱩᱭᱩᱜᱼᱟ᱾ ᱱᱚᱰᱮ ᱧᱮᱞ ᱫᱟᱲᱮᱭᱟᱜ ᱠᱟᱱᱟ ᱯᱮ, ᱠᱮᱱᱟᱞ ᱞᱮᱠᱟ ᱢᱮᱱᱟᱜᱼᱟ᱾ ᱠᱮᱱᱟᱞ ᱱᱟᱣᱟ ᱯᱟᱥᱴᱟ ᱦᱮᱡ ᱦᱩᱭᱩᱜ ᱠᱟᱱᱟ᱾ ᱛᱚ, ᱱᱚᱰᱮ ᱧᱮᱞ ᱫᱟᱲᱮᱭᱟᱜ ᱠᱟᱱᱟ ᱯᱮ, ᱛᱤᱱᱟᱹᱜ ᱪᱮᱦᱨᱟ ᱱᱚᱰᱮ ᱫᱩᱲᱩᱵᱟᱜ ᱢᱮᱱᱟᱜᱼᱟ᱾ ᱟᱨ ᱱᱚᱛᱮ ᱦᱤᱡᱩᱜ ᱢᱮ ᱫᱮᱞᱟ᱾ ᱱᱚᱰᱮ ᱥᱟᱨᱡᱚᱢ ᱥᱟᱠᱟᱢ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱛᱤᱱᱟᱹᱜ ᱰᱷᱟᱞᱠᱟ ᱰᱷᱟᱞᱠᱟ ᱥᱟᱨᱡᱚᱢ ᱥᱟᱠᱟᱢ ᱱᱚᱰᱮ ᱢᱮᱱᱟᱜᱼᱟ᱾ ᱟᱨ ᱫᱟᱨᱮ ᱦᱚᱸ ᱱᱚᱜᱼᱚᱭ ᱛᱚᱨᱟ ᱦᱟᱱᱮ ᱟᱹᱰᱤ ᱱᱚᱰᱮ ᱠᱷᱚᱱᱟᱜ ᱯᱤᱴᱷᱟᱹ ᱡᱚᱠᱷᱚᱱ ᱥᱟᱠᱟᱢ ᱠᱚᱧ ᱦᱮᱴᱮᱡ ᱛᱚᱨᱟ ᱠᱟᱜᱼᱟ᱾ ᱛᱚ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱰᱷᱮᱞᱠᱟ ᱥᱟᱠᱟᱢ, ᱰᱷᱮᱞᱟᱠ ᱵᱟᱦᱟ ᱥᱮ ᱪᱮᱫ ᱠᱚ ᱢᱮᱱᱟ, ᱱᱚᱣᱟ ᱫᱚ ᱰᱷᱮᱞᱟᱠ ᱜᱮ ᱯᱟᱞᱮ ᱫᱚ᱾ ᱟᱞᱮ ᱵᱟᱲᱜᱮ ᱨᱮ ᱛᱟᱦᱮᱸ ᱠᱟᱱᱟ ᱜᱤᱫᱽᱨᱟᱹ ᱡᱚᱠᱷᱚᱱ, ᱟᱹᱰᱤ ᱥᱚᱠᱛᱚ ᱛᱟᱦᱮᱸ ᱞᱮᱱᱟ, ᱜᱟᱞᱟᱝ ᱠᱟᱛᱮ ᱛᱟᱦᱮᱸ ᱫᱚ ᱢᱟᱞᱟ ᱞᱮ ᱵᱮᱱᱟᱣᱟ, ᱜᱚᱡᱽᱨᱟ ᱞᱮ ᱵᱮᱱᱟᱣᱟ ᱛᱟᱦᱮᱸ ᱫᱚ, ᱟᱹᱰᱤ ᱱᱟᱯᱟᱭ ᱧᱮᱞᱚᱜᱼᱟ ᱱᱚᱣᱟ᱾ ᱟᱨ ᱱᱤᱛᱚᱜ ᱤᱧ ᱧᱟᱢ ᱟᱠᱟᱫᱼᱟ, ᱧᱮᱞ ᱫᱟᱲᱮᱭᱟᱜ ᱠᱟᱱᱟ ᱯᱮ, ᱵᱟᱦᱟ ᱯᱩᱨᱟᱹ ᱯᱩᱸᱰ ᱜᱮ ᱯᱚᱲᱚᱭ ᱯᱚᱲᱚᱭ ᱧᱮᱞᱚᱜ ᱠᱟᱱᱟ᱾ ᱥᱚ ᱦᱟᱱᱛᱮ ᱠᱚ ᱪᱟᱞᱟᱣᱮᱱᱟ ᱩᱱᱠᱩ ᱫᱚ ᱛᱟᱦᱚᱞᱮ᱾ ᱱᱚᱛᱮ ᱯᱩᱨᱟᱹ ᱦᱟᱱᱛᱮ ᱡᱚᱝᱜᱚᱞ ᱜᱮᱭᱟ᱾ ᱜᱟᱛᱮ ᱠᱚ, ᱥᱚᱨᱤ, ᱱᱚᱣᱟ ᱫᱚ ᱰᱷᱮᱞᱟᱠ ᱵᱟᱦᱟ ᱫᱚ ᱵᱟᱝᱟ, ᱦᱟᱴ ᱵᱟᱦᱟ ᱠᱚ ᱢᱮᱱᱟ, ᱦᱟᱴ ᱵᱟᱦᱟ᱾ ᱱᱤᱛᱚᱜ ᱤᱧ ᱩᱭᱦᱟᱹᱨ ᱠᱮᱜᱼᱟ ᱟᱨ ᱫᱚᱦᱲᱟ ᱵᱷᱤᱰᱤᱭᱳ ᱵᱮᱱᱟᱣ ᱤᱧ ᱦᱮᱡ ᱨᱩᱣᱟᱹᱲᱮᱱᱟ᱾ ᱥᱚ ᱚᱱᱟ ᱫᱚ ᱦᱟᱴ ᱵᱟᱦᱟ ᱠᱚ ᱢᱮᱱᱟ ᱱᱚᱣᱟ ᱫᱚ᱾ ᱟᱨ ᱟᱹᱰᱤ ᱱᱟᱯᱟᱭ ᱧᱮᱞ ᱫᱟᱲᱮᱭᱟᱜ ᱠᱟᱱᱟ, ᱯᱩᱸᱰ ᱜᱮ ᱟᱨ ᱵᱟᱦᱟ ᱟᱠᱟᱱᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ᱾ ᱟᱨ ᱫᱚᱦᱲᱟ ᱵᱷᱤᱰᱤᱭᱳ ᱵᱮᱱᱟᱣ ᱤᱧ ᱨᱩᱣᱟᱹᱲ ᱟᱠᱟᱱᱟ ᱱᱚᱣᱟ ᱟᱯᱮ ᱠᱚ ᱫᱮᱠᱷᱟᱣ ᱞᱟᱹᱜᱤᱫ ᱛᱮ᱾ ᱮᱠᱪᱩᱭᱮᱞᱤ ᱦᱟᱱᱛᱮ ᱠᱚᱨᱮ ᱦᱚᱸ ᱢᱮᱱᱟᱜ ᱜᱮᱭᱟ, ᱛᱚ ᱧᱮᱞ ᱞᱮᱜᱮ ᱵᱚᱱ, ᱪᱟᱞᱟᱜ ᱟᱞᱮ ᱦᱟᱱᱛᱮ ᱢᱟᱲᱟᱝ ᱥᱮᱫ᱾ ᱟᱨ ᱱᱚᱣᱟ ᱥᱩᱨ ᱠᱚᱨᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱟᱨᱟᱝ ᱢᱟᱨᱟᱝ ᱵᱤᱞᱰᱤᱝ ᱠᱚᱠᱚ ᱵᱮᱱᱟᱣᱮᱫᱼᱟ ᱠᱚ᱾ ᱟᱨ ᱱᱚᱝᱠᱟᱛᱮ ᱤᱧ ᱯᱟᱹᱪᱷᱞᱟᱹ ᱯᱟᱹᱪᱷᱞᱟᱹ ᱛᱮ ᱠᱮᱱᱟᱞ ᱢᱮᱱᱟᱜᱼᱟ᱾ ᱟᱨ ᱜᱚᱴᱟ ᱯᱟᱲᱟ ᱜᱮ ᱱᱚᱰᱮ ᱯᱮ ᱧᱮᱞ ᱫᱟᱲᱮᱭᱟᱜ ᱠᱟᱱᱟ ᱥᱟᱨᱡᱚᱢ ᱫᱟᱨᱮ ᱠᱚ ᱞᱟᱜᱟᱣ ᱟᱠᱟᱫᱼᱟ ᱱᱚᱝᱠᱟᱛᱮ ᱜᱚᱴᱟ᱾ ᱟᱨ ᱛᱤᱱᱟᱹᱜ ᱱᱟᱯᱟᱭ ᱱᱟᱯᱟᱭ ᱵᱟᱦᱟ ᱠᱚ ᱢᱮᱱᱟᱜᱼᱟ, ᱯᱩᱨᱟᱹ ᱱᱮᱪᱟᱨᱟᱞ ᱵᱤᱭᱩᱴᱤ᱾ ᱱᱚᱣᱟ ᱪᱮᱫ ᱡᱚ ᱠᱟᱱᱟ? ᱦᱟᱱᱮ ᱤᱭᱟᱹ ᱯᱤᱸᱰᱟᱹᱨ ᱡᱚ ᱠᱟᱱᱟ, ᱯᱤᱸᱰᱟᱹᱨ᱾ ᱱᱚᱣᱟ ᱫᱚ ᱯᱤᱸᱰᱟᱹᱨ ᱜᱮᱪᱚ ᱠᱚ ᱢᱮᱱᱟ᱾ ᱠᱚᱢᱮᱱᱴ ᱠᱟᱛᱮ ᱞᱟᱹᱭ ᱯᱮ ᱛᱟᱵᱚ, ᱱᱚᱣᱟ ᱯᱤᱸᱰᱟᱹᱨ ᱡᱚ ᱠᱟᱱᱟ ᱪᱮ ᱵᱟᱝ ᱠᱟᱱᱟ? ᱠᱩᱢᱵᱷᱤ, ᱱᱚᱣᱟ ᱧᱩᱛᱩᱢ ᱢᱟ ᱱᱚᱜᱼᱚᱭ ᱛᱟᱨᱟ ᱚᱞ ᱟᱠᱟᱱᱟ, ᱠᱩᱢᱵᱷᱤ᱾ ᱵᱟᱴ ᱟᱵᱚ ᱥᱟᱱᱛᱟᱲ ᱛᱮᱫᱚ ᱱᱚᱣᱟ ᱫᱚ ᱯᱤᱸᱰᱟᱹᱨ ᱜᱮᱠᱚ ᱢᱮᱱᱟ ᱪᱮ ᱪᱮᱫ? ᱟᱯᱮ ᱠᱚᱢᱮᱱᱴ ᱠᱟᱛᱮ ᱱᱤᱦᱟᱹᱛᱤ ᱞᱟᱹᱭ ᱟᱹᱞᱤᱧ ᱯᱮ, ᱟᱹᱞᱤᱧ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱨ ᱟᱹᱞᱤᱧ ᱜᱮ ᱯᱟᱹᱪᱷᱞᱟᱹ ᱟᱠᱟᱱᱟᱞᱤᱧ᱾ ᱧᱮᱞ ᱧᱮᱞ ᱤᱫᱤᱭᱟᱯᱮ ᱠᱚᱧ ᱫᱮᱠᱷᱟᱣ ᱤᱫᱤᱭᱟᱯᱮ ᱠᱟᱱᱟ ᱱᱚᱛᱮᱱᱟᱜ ᱡᱟᱭᱜᱟ ᱠᱚ ᱪᱮᱫ ᱞᱮᱠᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱪᱮᱫ ᱡᱚ ᱠᱟᱱᱟ? ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱱᱚᱝᱠᱟ ᱧᱮᱞᱚᱜ ᱠᱟᱱᱟ᱾ ᱠᱟᱹᱢᱤ ᱠᱚ ᱪᱟᱹᱞᱩ ᱟᱠᱟᱱ ᱜᱮᱭᱟ ᱱᱚᱣᱟ ᱠᱚᱨᱮ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱧᱮᱞ ᱫᱟᱲᱮᱭᱟᱜ ᱠᱟᱱᱟ ᱯᱮ, ᱵᱩᱱᱩᱢ᱾ ହାଟ ବାହା। କୁଆଡ଼େ ଯାଇଥିଲା? ସୁଇଟି ପଳେଇଲା। ଏଇଟା ମଲ୍ଲି, ᱱᱚᱣᱟ ᱵᱩᱱᱩᱢ ᱜᱚᱴᱟ ᱯᱟᱲᱟ ᱢᱮᱱᱟᱜᱼᱟ᱾ ᱟᱫᱚ ᱡᱟᱢᱩ ᱜᱚᱪᱷᱚ ᱠᱟᱱᱟ, ᱠᱩᱫ ᱫᱟᱨᱮ, ᱠᱩᱫ, ᱣᱟᱴᱟᱨ ᱵᱚᱰᱤ᱾ ᱥᱳ ᱱᱚᱛᱮ ᱪᱟᱞᱟᱜ ᱦᱩᱭᱩᱜᱼᱟ, ᱪᱮᱫ ᱪᱮᱫ ᱠᱚ ᱢᱮᱱᱟᱜᱼᱟ ᱱᱟᱜ᱾ ᱵᱟ, ᱵᱩᱥᱩᱵ ᱚᱲᱟᱜ᱾ ᱟᱨ ᱱᱚᱣᱟ ᱥᱟᱠᱟᱢ ᱛᱮ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱢᱤᱫᱴᱟᱝ ᱜᱮᱰᱮ ᱢᱮᱱᱟᱭᱟ, ᱫᱩᱲᱩᱵ ᱟᱠᱟᱱᱟᱭ᱾ Water body. ᱥᱳ ᱱᱚᱜᱼᱚᱭ ᱱᱚᱝᱠᱟ ᱱᱚᱰᱮ ᱠᱚ ᱵᱮᱱᱟᱣ ᱟᱠᱟᱜᱼᱟ᱾ ᱦᱟᱱᱛᱮ ᱨᱮ ᱛᱟᱞᱮ ᱢᱮᱱᱟᱜ ᱠᱚᱣᱟ ᱩᱱᱠᱩ ᱫᱚ᱾ ᱪᱚᱞᱚ᱾ What is this? Duck. Duck? Duck. Yes. କେତେ ଗୁଡ଼ା? Aeroplane. Yes. Hello, uncle. Hello, uncle. Uncle ଅଛନ୍ତି ଭିତରେ? ହଁ, ଅଙ୍କଲ। Okay, okay, okay. ଏଇଠି ଆଙ୍କଲ ଅଛନ୍ତି ତାଙ୍କର। ବେବିର ଆଙ୍କଲ ଅଛନ୍ତି। ᱧᱮᱞ ᱫᱟᱲᱮᱭᱟᱜ ᱠᱟᱱᱟ ᱯᱮ, ᱱᱚᱰᱮ ᱠᱷᱚᱱᱟᱜ ᱵᱩᱠ ᱠᱚ ᱤᱫᱤ ᱠᱟᱛᱮᱫ ᱯᱟᱲᱦᱟᱣ ᱫᱟᱲᱮᱭᱟᱜᱼᱟ ᱯᱮ᱾ Keep the books in order. ᱥᱳ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱫᱩᱲᱩᱵ ᱠᱟᱛᱮᱫ ᱟᱯᱮ ᱥᱟᱱᱛᱤ ᱛᱮᱯᱮ ᱯᱟᱲᱦᱟᱣ ᱫᱟᱲᱮᱭᱟᱜᱼᱟ ᱱᱚᱣᱟ ᱵᱩᱠᱥ ᱠᱚ᱾ ᱥᱳ ᱪᱮᱫ ᱪᱮᱫ ᱵᱩᱠᱥ ᱠᱚ ᱢᱮᱱᱟᱜᱼᱟ ᱱᱚᱰᱮ? ᱟᱨ ᱩᱱᱠᱤᱱ ᱫᱚ ᱯᱩᱨᱟᱹ ᱥᱟᱱᱛᱤ ᱨᱮ ᱫᱩᱲᱩᱵ ᱠᱟᱛᱮᱫ ᱜᱮᱰᱮ ᱠᱤᱱ ᱠᱚᱭᱚᱜ ᱟᱠᱟᱫᱮᱭᱟ᱾ ᱵᱮᱵᱤ, ᱯᱷᱳᱴᱳ ᱥᱮᱥᱚᱱ ᱱᱤᱛᱚᱝ ᱦᱩᱭᱩᱜ ᱠᱟᱱᱟ ᱱᱚᱰᱮ᱾ ᱥᱳ ᱱᱤᱛᱚᱜ ᱫᱚ ᱟᱞᱮ ᱞᱮ ᱫᱩᱲᱩᱵ ᱟᱠᱟᱱᱟ, ᱠᱟᱹᱴᱤᱡ ᱨᱮᱥᱴ ᱤᱫᱤ ᱟᱠᱟᱫ ᱞᱮ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱵᱷᱤᱭᱩ ᱧᱮᱞᱚᱜ ᱠᱟᱱᱟ᱾ ᱣᱟᱣ᱾ ୱାଓ। ହାୱା। ହାୱା ଆସିଲା? ଓ, ଫ୍ଲାୱାର୍ସ। ହଁ, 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 ଫ୍ଲାୱାର୍ସ। ବିୟୁଟିଫୁଲ ଦେଖାଯାଉଛି। ᱟᱨ ᱱᱚᱛᱮ ᱨᱮ ᱡᱚᱛᱚ ᱦᱚᱲ ᱞᱮ ᱫᱩᱲᱩᱵ ᱟᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱢᱩᱨᱩᱫ ᱫᱟᱨᱮ᱾ ᱡᱚᱛᱟᱭ ᱠᱩᱞᱤ ᱞᱟᱹᱜᱤᱫ ᱨᱟᱜᱮᱜᱼᱟᱭ᱾ ᱦᱚᱸ, ᱪᱚᱞᱚ, ᱦᱟᱱᱮ ᱚᱸᱰᱮ, ᱦᱟᱱᱮ ᱰᱚᱜᱽ ᱢᱮᱱᱟᱜ ᱠᱚᱣᱟ, ᱰᱚᱜᱽ, ᱪᱚᱞᱚ᱾ ᱢᱟ, ᱵᱟᱢ ᱦᱤᱡᱩᱜ ᱠᱟᱱᱟ ᱚᱸᱰᱮ ᱠᱷᱚᱱ, ᱠᱨᱚᱠᱚᱰᱟᱭᱤᱞ ᱚᱰᱚᱠ ᱦᱤᱡᱩᱜᱼᱟ ᱱᱟ, ᱚᱱᱟ ᱟᱦᱟᱨ ᱠᱷᱚᱱᱟᱜ᱾ ᱳᱯᱥ᱾ ᱡᱟ, ᱡᱟ, ᱞᱩ, ᱢᱟ, ᱢᱟ᱾ ᱡᱚᱛᱚ ᱰᱚᱜᱽ ᱯᱟᱠᱷᱚᱠᱩ ᱡᱟ᱾ ᱠᱮᱛᱮ ᱥᱩᱱᱫᱚᱨ᱾ ᱟᱨ ᱦᱟᱱᱛᱮ᱾ ଉଠିଲୁ ଅନେଇଥିଲା ବେଳେ। କେତେ କରୁଛି, ୟୋଗା କରୁଛି। ୟୋଗା। ᱦᱟᱸᱰᱮ ᱠᱷᱚᱱᱟᱜ ᱰᱟᱠᱨᱟ ᱦᱮᱡ ᱮᱱᱟ ᱛᱟᱠᱚ, ᱟᱠᱚᱨᱮᱱ ᱜᱨᱩᱯ ᱠᱚ ᱦᱚᱦᱚ ᱟᱹᱠᱤᱱ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱵᱨᱤᱡᱽ ᱢᱮᱱᱟᱜᱼᱟ᱾ ᱟᱨ ᱱᱚᱰᱮ ᱦᱚᱲ ᱠᱚ ᱯᱩᱨᱟᱹ ᱥᱟᱸᱜᱮ ᱠᱚ ᱵᱷᱤᱲ ᱟᱠᱟᱱᱟ᱾ ᱱᱤᱛᱚᱜ ᱡᱟᱦᱟᱸ ᱛᱤᱱᱟᱹᱜ ᱛᱮ ᱠᱟᱹᱴᱤᱡ ᱠᱟᱹᱴᱤᱡ ᱛᱮ ᱚᱸᱫᱷᱟᱨ ᱤᱫᱤᱜ ᱠᱟᱱᱟ, ᱤᱱᱟᱹᱜ ᱛᱮ ᱟᱨᱦᱚᱸ ᱢᱟᱱᱮ ᱦᱚᱲ ᱠᱚ ᱡᱟᱹᱥᱛᱤ ᱤᱫᱤᱜ ᱠᱟᱱᱟ ᱠᱚ, ᱜᱚᱴᱟ ᱯᱟᱲᱟ ᱠᱚ ᱫᱩᱲᱩᱵ ᱯᱮᱨᱮᱡ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱧᱮᱞ ᱡᱟᱭᱜᱟ ᱠᱚ ᱟᱹᱣᱨᱤ ᱞᱮ ᱧᱮᱞ ᱦᱩᱭᱟ᱾ ᱞᱟᱭᱤᱴ ᱡᱩᱞᱩᱜ ᱠᱟᱱᱟ, ᱪᱚᱞᱚ, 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 ᱞᱟᱭᱤᱴ, ᱞᱟᱭᱤᱴ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱯᱩᱴᱩᱥ ᱵᱟᱦᱟ ᱞᱟᱜᱟᱣ ᱠᱟᱜ ᱟᱹᱧ, ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱣᱟ ᱯᱟᱥᱴᱟ ᱫᱚ, ᱱᱚᱣᱟ ᱵᱨᱤᱡᱽ ᱯᱟᱥᱴᱟ ᱫᱚ ᱧᱮᱞ ᱵᱟᱲᱟ ᱦᱩᱭ ᱠᱟᱛᱮ ᱱᱚᱛᱮ ᱞᱮ ᱦᱤᱡᱩᱜ ᱠᱟᱱᱟ ᱱᱤᱛᱚᱝ᱾ ᱟᱨ ᱨᱤᱞᱥ ᱠᱚ ᱵᱮᱱᱟᱣ ᱵᱟᱲᱟ ᱦᱩᱭᱱᱟ ᱠᱟᱹᱴᱤᱡ᱾ ᱟᱨ ᱟᱯᱮ ᱟᱹᱞᱤᱧ ᱯᱷᱮᱥᱵᱩᱠ ᱯᱮᱡᱽ ᱨᱮ ᱪᱟᱞᱟᱣ ᱠᱟᱛᱮ ᱫᱷᱟᱱᱤᱢᱚᱬᱤ ᱴᱩᱰᱩ ᱢᱩᱨᱢᱩ ᱨᱮ ᱟᱯᱮ ᱯᱮ ᱯᱷᱚᱞᱳ ᱫᱟᱲᱮᱭᱟᱞᱤᱧᱟ᱾ ᱟᱨ ᱤᱱᱥᱴᱟ ᱨᱮᱦᱚᱸ᱾ ᱥᱳ ᱚᱸᱰᱮ ᱨᱤᱞᱥ ᱠᱚ, ᱯᱷᱳᱴᱳ ᱠᱚᱯᱮ ᱧᱮᱞ ᱫᱟᱲᱮᱭᱟᱜᱼᱟ ᱵᱮᱥ ᱵᱮᱥᱟᱜ᱾ ᱟᱨ ᱱᱤᱛᱚᱜ ᱫᱚ ᱱᱚᱜᱼᱚ ᱱᱚᱛᱮ ᱦᱮᱡ ᱟᱠᱟᱱᱟᱞᱮ᱾ ᱟᱨ ᱱᱚᱣᱟ ᱠᱮᱠᱴᱟᱥ᱾ ᱦᱮᱵᱮ? ᱦᱮᱵᱮ? ᱦᱮᱵᱮ ᱧᱟᱢ ᱠᱟᱱᱟ ᱱᱩᱭ ᱫᱚ, ᱦᱮᱵᱮ᱾ ଏତେ ଭାରି ଲାଗୁଛୁ। କ'ଣ ଖାଇଛୁ? ଭାତ ଆଉ କ'ଣ? ଚୋଖି। ଚୋଖଡ଼ି। Okay, okay. ଦାଁତ। ହେଁ? ଆଉ କ'ଣ? ଦାଁତ। କୋଉ ସେଟା? ଦାଁତ, ଦାଁତ। ᱫᱟᱱᱛᱚ ᱨᱮ? ᱳᱦᱳ᱾ ᱱᱚᱰᱮ ᱧᱮᱞ ᱫᱟᱲᱮᱭᱟᱜ ᱠᱟᱱᱟ ᱯᱮ, ᱟᱨ ᱢᱤᱫᱴᱮᱱ ᱡᱟᱭᱜᱟ ᱞᱮ ᱥᱮᱴᱮᱨᱮᱱᱟ᱾ ᱱᱚᱜᱼᱚᱭ ᱱᱚᱝᱠᱟ ᱫᱩᱲᱩᱵᱟᱜ ᱧᱮᱞ ᱫᱟᱲᱮᱭᱟᱜ ᱠᱟᱱᱟ ᱯᱮ ᱫᱷᱤᱨᱤ ᱛᱮ᱾ ᱵᱟᱣ᱾ ᱩᱯᱨᱮ᱾ ଓହୋ, ଦୌଡ଼ିଲା, ଦୌଡ଼ିଲା। ᱛᱚ ᱱᱤᱛᱚᱜ ᱪᱟᱞᱟᱣ ᱦᱩᱭᱩᱜ ᱠᱟᱱᱟ ᱱᱚᱣᱟ ᱵᱨᱤᱡᱽ ᱪᱮᱛᱟᱱ ᱛᱮ ᱱᱟᱦᱟᱜ᱾ ᱟᱨ ᱱᱤᱛᱚᱝ ᱪᱮᱛᱟᱱ ᱠᱷᱚᱱᱟᱜ ᱵᱷᱤᱭᱩ ᱠᱚᱵᱚᱱ ᱧᱮᱞ ᱧᱚᱜᱟ ᱪᱮᱫ ᱞᱮᱠᱟ ᱧᱮᱞᱚᱜ ᱠᱟᱱᱟ᱾ ᱢᱚᱥᱛ ᱨᱟᱥᱛᱟ, ᱦᱟᱱᱟ ᱯᱟᱥᱴᱟ ᱠᱨᱚᱥ, ᱳᱵᱷᱟᱨ ᱵᱨᱤᱡᱽ ᱵᱮᱱᱟᱣ ᱟᱠᱟᱫᱼᱟ ᱠᱚ᱾ ᱥᱟᱭᱠᱮᱞᱤᱝ ᱴᱨᱟᱠ, ᱱᱚᱝᱠᱟ ᱛᱮᱫᱚ ᱥᱟᱭᱠᱮᱞᱤᱝ ᱦᱚᱸ ᱠᱚᱨᱟᱣ ᱫᱟᱲᱮᱭᱟᱜᱼᱟ ᱯᱮ ᱟᱯᱮ᱾ ᱜᱚᱴᱟ ᱯᱟᱲᱟ ᱥᱟᱭᱠᱮᱞ ᱫᱚᱦᱚ ᱟᱠᱟᱫᱼᱟ ᱠᱚ, ᱫᱮᱠᱷᱟᱣ ᱯᱮᱭᱟᱹᱧ᱾ ᱚᱸᱰᱮ ᱥᱟᱭᱠᱮᱞ ᱢᱮᱱᱟᱜᱼᱟ᱾ ᱟᱨ ᱱᱚᱝᱠᱟᱛᱮ ᱯᱤᱵᱟ ᱯᱟᱱᱤ ᱦᱚᱸ ᱱᱚᱰᱮ ᱵᱮᱵᱚᱥᱛᱷᱟ ᱢᱮᱱᱟᱜ ᱜᱮᱭᱟ᱾ ᱪᱮᱛᱟᱱ ᱨᱮ ᱵᱤᱴᱤ ᱛᱟᱠᱚ ᱢᱮᱱᱟᱜ ᱠᱚᱣᱟ, ᱧᱮᱞ ᱫᱟᱲᱮᱭᱟᱠᱚ ᱠᱟᱱᱟ ᱯᱮ᱾ No, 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 wait. Photo shoot ᱠᱚ ᱦᱩᱭᱩᱜ ᱠᱟᱱᱟ ᱛᱟᱞᱮ ᱱᱚᱛᱮ ᱨᱮᱫᱚ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱧᱮᱞᱚᱜ ᱠᱟᱱᱟ᱾ ᱱᱚᱛᱮ ᱫᱚ ᱨᱟᱥᱛᱟ, ᱜᱟᱹᱰᱤ ᱠᱚ ᱦᱤᱡᱩᱜ ᱥᱮᱱᱚᱜ ᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ᱾ ᱟᱪᱪᱷᱟ, ᱟᱪᱪᱷᱟ ᱵᱮᱴᱟ, ᱫᱷᱚᱱᱚ ᱮᱯᱚᱴᱮ ᱟᱥᱚ᱾ ᱟᱨ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱠᱷᱚᱱ ᱫᱚ ᱯᱩᱨᱟᱹ ᱨᱟᱥᱛᱟ, ᱟᱨ ᱱᱚᱣᱟ ᱧᱮᱞ ᱫᱟᱲᱮᱭᱟᱜ ᱠᱟᱱᱟ ᱯᱮ, ᱱᱚᱛᱮ ᱫᱚ ᱯᱩᱨᱟᱹ ᱵᱨᱤᱡᱽ ᱢᱮᱱᱟᱜᱼᱟ᱾ ᱧᱮᱞ ᱫᱟᱲᱮᱭᱟᱜ ᱠᱟᱱᱟ ᱱᱟᱦᱟᱜ ᱯᱮ, ᱱᱚᱰᱮ ᱫᱚ ᱯᱩᱨᱟᱹ ᱫᱟᱨᱮ ᱠᱚ, ᱢᱟᱱᱮ, ᱱᱚᱣᱟ ᱯᱞᱟᱱᱴ ᱠᱚᱠᱚ ᱨᱚᱦᱚᱭ ᱟᱠᱟᱫᱼᱟ᱾ ᱧᱮᱞ ᱫᱟᱲᱮᱭᱟᱜ ᱠᱟᱱᱟ ᱯᱮ ᱱᱚᱛᱮ ᱨᱮ᱾ ᱟᱨ ᱛᱤᱱᱟᱹᱜ ᱱᱟᱯᱟᱭ ᱦᱚᱭ ᱦᱚᱸ ᱦᱤᱡᱩᱜ ᱠᱟᱱᱟ ᱱᱤᱛᱚᱝ, ᱟᱹᱰᱤ ᱵᱮᱥ ᱵᱩᱡᱷᱟᱹᱜ ᱠᱟᱱᱟ᱾ ᱱᱚᱛᱮ ᱨᱮ ᱧᱮᱞ ᱫᱟᱲᱮᱭᱟᱜ ᱠᱟᱱᱟ ᱯᱮ, ᱱᱚᱛᱮ ᱠᱷᱚᱱ ᱫᱚ ᱨᱟᱥᱛᱟ ᱡᱚᱛᱚ ᱭᱮᱞᱳ ᱭᱮᱞᱳ ᱠᱟᱞᱟᱨ ᱨᱮ ᱵᱟᱦᱟ ᱠᱚ ᱧᱮᱞ ᱫᱟᱲᱮᱭᱟᱜ ᱠᱟᱱᱟ ᱯᱮ᱾ ᱯᱩᱨᱟᱹ ᱵᱷᱩᱵᱽᱱᱮᱥᱚᱨ ᱥᱤᱴᱤ ᱛᱤᱱᱟᱹᱜ ᱱᱟᱯᱟᱭ ᱧᱮᱞᱚᱜ ᱠᱟᱱᱟ᱾ ᱯᱷᱳᱴᱳ ᱠᱚᱠᱚ ᱨᱟᱠᱟᱵ ᱠᱟᱱᱟ ᱦᱚᱲ ᱠᱚ᱾ ᱟᱨ ᱱᱚᱣᱟ ᱯᱟᱥᱴᱟ ᱦᱚᱸᱧ ᱫᱮᱠᱷᱟᱣ ᱟᱯᱮ ᱠᱟᱱᱟ, ᱧᱮᱞ ᱫᱟᱲᱮᱭᱟᱜ ᱠᱟᱱᱟ ᱯᱮ᱾ ᱥᱳ, ᱟᱹᱰᱤ ᱵᱮᱥ ᱵᱩᱡᱷᱟᱹᱜ ᱠᱟᱱᱟ᱾ ᱟᱨ ᱱᱚᱣᱟ ᱯᱟᱥᱴᱟ ᱨᱮᱫᱚ ᱚᱞ ᱟᱠᱟᱱᱟ, ᱦᱟᱱᱛᱮ ᱠᱷᱚᱱᱟᱜ ᱧᱮᱞᱚᱜᱼᱟ ᱟᱱᱚᱱᱫᱚ ᱵᱚᱱᱚ᱾ ᱥᱳ, ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱯᱟᱥᱴᱟ ᱫᱚ ᱱᱚᱜᱼᱚᱭ ᱱᱚᱝᱠᱟ ᱵᱷᱤᱭᱩ ᱧᱮᱞᱚᱜᱼᱟ᱾ ᱱᱚᱜᱼᱚᱭ ᱱᱚᱝᱠᱟ ᱯᱩᱨᱟᱹ ᱵᱟᱦᱟ ᱠᱚᱠᱚ ᱨᱚᱦᱚᱭ ᱯᱮᱨᱮᱡ ᱟᱠᱟᱜᱼᱟ᱾ ᱥᱳ, ᱜᱟᱛᱮ ᱠᱚ, ᱱᱤᱛᱚᱜ ᱜᱚᱴᱟ ᱞᱮ ᱫᱟᱬᱟ ᱯᱩᱨᱟᱹᱣ ᱠᱮᱜᱼᱟ᱾ ᱟᱨᱦᱚᱸ ᱟᱹᱣᱨᱤ ᱞᱮ ᱫᱟᱬᱟ ᱯᱩᱨᱟᱹᱣ ᱜᱮᱭᱟ᱾ ᱛᱚ, ᱱᱤᱛᱚᱜ ᱫᱚ ᱟᱹᱭᱩᱵ ᱤᱫᱤᱜ ᱠᱟᱱᱟ ᱟᱨ ᱱᱤᱛᱚᱜ ᱱᱟᱦᱟᱜ ᱵᱚᱱᱫ ᱱᱟᱦᱟᱜ ᱠᱚ 6ᱴᱟ ᱨᱮ᱾ ᱟᱨ ᱱᱚᱰᱮ ᱥᱮᱛᱟᱜ 5ᱴᱟ ᱨᱮᱠᱚ ᱠᱷᱩᱞᱟᱹᱭᱟ ᱟᱨ ᱤᱵᱷᱤᱱᱤᱝ 6ᱴᱟ ᱨᱮᱫᱚ ᱠᱚ ᱵᱚᱱᱫᱟ᱾ ᱥᱳ, ᱱᱤᱛᱚᱜ 6ᱴᱟ ᱱᱟᱦᱟᱜ ᱵᱟᱡᱟᱣ ᱦᱩᱭᱩᱜ ᱞᱟᱹᱜᱤᱫ ᱱᱟᱦᱟᱜ᱾ ᱥᱳ, ᱱᱤᱛᱚᱜ ᱫᱚ ᱨᱩᱣᱟᱹᱲ ᱠᱟᱱᱟ ᱱᱟᱦᱟᱜ ᱞᱮ᱾ ᱟᱨ ᱱᱩᱭ ᱡᱟᱹᱯᱤᱫ ᱥᱟᱱᱟᱭᱮ ᱠᱟᱱᱟ, ᱯᱩᱨᱟᱹ ᱯᱟᱨᱮᱥᱟᱱ, ᱢᱟᱱᱮ ᱦᱟᱸᱰᱮ ᱡᱟᱦᱟᱸ ᱨᱮᱜᱮ ᱜᱤᱛᱤᱡ ᱠᱟᱱᱟᱭ, ᱧᱮᱞ ᱫᱟᱲᱮᱭᱟᱭ ᱠᱟᱱᱟ ᱯᱮ, ᱟᱨ ᱩᱫᱽᱜᱟᱹᱨ ᱠᱟᱱᱟ ᱥᱚᱠᱛᱚ᱾ ᱟᱨ ᱩᱜᱩᱵ ᱜᱮ ᱵᱩᱡᱷᱟᱹᱜ ᱠᱟᱱᱟ, ᱦᱚᱞᱟ ᱢᱟᱦᱫᱮᱨ ᱥᱚᱠᱛᱚᱭ ᱫᱟᱜ ᱞᱟᱜᱼᱟ ᱛᱟᱦᱮᱸ ᱫᱚ, ᱮᱱᱠᱷᱟᱱ ᱫᱚ ᱛᱮᱦᱮᱧ ᱯᱩᱨᱟᱹ ᱩᱜᱩᱵ ᱜᱮ ᱵᱩᱡᱷᱟᱹᱜ ᱠᱟᱱᱟ, ᱵᱮᱥ ᱵᱟᱭ ᱵᱩᱡᱷᱟᱹᱜ ᱠᱟᱱᱟ, ᱯᱩᱨᱟᱹ ᱩᱫᱽᱜᱟᱹᱨ ᱩᱫᱽᱜᱟᱹᱨ ᱵᱩᱡᱷᱟᱹᱜ ᱠᱟᱱᱟ᱾ ᱛᱚ ᱫᱮᱞᱟ ᱦᱟᱱᱛᱮ ᱟᱨ ᱪᱮᱫ ᱠᱚ ᱱᱟᱦᱟᱜ ᱢᱮᱱᱟᱜ ᱠᱷᱟᱱᱤᱧ ᱫᱮᱠᱷᱟᱣ ᱟᱯᱮᱭᱟᱞᱮ ᱱᱟᱦᱟᱜ, ᱡᱩᱫᱤ ᱞᱮ ᱧᱟᱢ ᱠᱷᱟᱱ ᱥᱮᱱ ᱥᱮᱱᱛᱮ᱾ ᱟᱨ ᱱᱤᱛᱚᱜ ᱫᱚᱞᱮ ᱨᱩᱣᱟᱹᱲ ᱠᱟᱱᱟ᱾ ᱥᱟᱡᱮᱞ, ᱦᱟᱭ᱾ ᱥᱳ ᱜᱟᱛᱮ ᱠᱚ, ᱛᱮᱦᱮᱧ ᱢᱟ ᱧᱮᱞ ᱦᱚᱪᱚ ᱠᱮᱫ ᱯᱮᱭᱟᱹᱧ ᱱᱚᱰᱮ ᱟᱱᱚᱱᱫᱚ ᱵᱚᱱᱚ ᱨᱮᱱᱟᱜ ᱡᱟᱭᱜᱟ ᱪᱮᱫ ᱠᱚ ᱛᱟᱦᱮᱸ ᱠᱟᱱᱟ, ᱡᱚᱛᱚᱧ ᱫᱮᱠᱷᱟᱣᱟᱫ ᱯᱮᱭᱟ᱾ ᱚᱠᱟ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ ᱛᱟᱵᱚ᱾ ᱱᱤᱛᱚᱜ ᱫᱚ ᱱᱟᱦᱟᱜ ᱨᱩᱣᱟᱹᱲ ᱠᱟᱱᱟ ᱱᱟᱦᱟᱜ ᱞᱮ ᱚᱲᱟᱜ ᱜᱮ᱾ ᱧᱤᱫᱟᱹ ᱦᱚᱸ ᱧᱤᱫᱟᱹ ᱤᱫᱤᱜ ᱠᱟᱱᱟ, ᱢᱟᱱᱮ ᱟᱹᱭᱩᱵ ᱤᱫᱤᱜ ᱠᱟᱱᱟ ᱱᱟᱦᱟᱜ᱾ ᱤᱵᱷᱤᱱᱤᱝ ᱴᱟᱭᱤᱢ ᱦᱩᱭᱮᱱ ᱜᱮᱭᱟ ᱱᱟᱦᱟᱜ᱾ ᱱᱤᱛᱚᱝ 15 ᱢᱤᱱᱤᱴ ᱢᱮᱱᱟᱜᱼᱟ ᱱᱟᱦᱟᱜ 6ᱴᱟ ᱵᱟᱡᱟᱜ ᱞᱟᱹᱜᱤᱫ᱾ ᱟᱨ ᱟᱹᱰᱤ ᱥᱚᱠᱛᱚᱧ ᱞᱟᱸᱜᱟ ᱪᱟᱵᱟ ᱟᱠᱟᱱᱟ ᱯᱩᱨᱟᱹ᱾ ᱱᱚᱣᱟ ᱫᱚᱠᱟᱱ ᱨᱮ ᱠᱤᱨᱤᱧ ᱦᱩᱭᱮᱱᱟ ᱢᱤᱞᱮᱴ ᱨᱮᱱᱟᱜ, ᱱᱚᱰᱮ ᱫᱚ ᱡᱚᱛᱚᱣᱟᱜ ᱧᱟᱢᱚᱜ ᱠᱟᱱᱟ᱾ ᱟᱨ ᱟᱞᱮ ᱠᱤᱨᱤᱧ ᱠᱮᱜᱼᱟ ᱞᱮ ᱵᱤᱴᱤ ᱛᱤᱠᱤᱱ ᱡᱚᱠᱷᱚᱱ ᱥᱯᱨᱟᱭᱤᱴ ᱢᱤᱫᱴᱟᱝ, ᱛᱷᱚᱢᱥᱚᱯ ᱢᱤᱫᱴᱟᱝ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱡᱚᱛᱚᱣᱟᱜ ᱧᱟᱢᱚᱜᱼᱟ, ᱤᱰᱞᱤ ᱠᱚ, ᱪᱚᱠᱲᱤ ᱠᱚ᱾ ᱟᱨ ᱱᱚᱛᱮᱱᱟᱜ ᱡᱟᱭᱜᱟ ᱯᱮ ᱧᱮᱞ ᱫᱟᱲᱮᱭᱟᱜ ᱠᱟᱱᱟ ᱱᱚᱜᱼᱚᱭ ᱱᱚᱝᱠᱟ᱾ ᱠᱤᱨᱤᱧ ᱦᱩᱭᱱᱟ ᱱᱚᱰᱮ᱾ ᱟᱨ ᱚᱱᱛᱮ ᱠᱷᱚᱱᱟᱜ ᱫᱟᱬᱟ ᱵᱟᱲᱟ ᱦᱮᱡ ᱠᱟᱛᱮ ᱯᱩᱨᱟᱹ ᱫᱟᱜ ᱠᱚ ᱛᱮᱛᱟᱝ ᱠᱮᱫᱮᱭᱟ, ᱯᱩᱨᱟᱹ ᱨᱮᱸᱜᱮᱡ ᱠᱮᱫᱮᱭᱟ᱾ ᱱᱤᱛᱚᱜ ᱱᱚᱣᱟ ᱡᱩᱥ ᱞᱮ ᱧᱩᱭᱮᱫᱼᱟ, ᱠᱚᱯᱷᱤ ᱠᱚ, ᱡᱩᱥ ᱠᱚ, ᱚᱠᱚᱭ ᱚᱠᱟ ᱞᱮᱠᱟ᱾ ᱚᱸᱰᱮ ᱢᱮᱱᱟᱜᱼᱟ ᱢᱤᱞᱮᱴ ᱨᱮᱱᱟᱝ ᱡᱚᱛᱚᱣᱟᱜ ᱟᱯᱮ ᱯᱮ ᱧᱮᱞ, ᱟᱹᱰᱤ ᱵᱮᱥ, ᱟᱨ ᱱᱚᱰᱮ ᱢᱟᱱᱮ ᱦᱮᱞᱫᱤ ᱪᱚᱠᱲᱤ ᱧᱟᱢᱚᱜ ᱠᱟᱱᱟ, ᱟᱨ ᱤᱰᱞᱤ ᱧᱟᱢᱚᱜ ᱠᱟᱱᱟ, ᱵᱚᱨᱟ ᱦᱚᱸ ᱧᱟᱢᱚᱜ ᱠᱟᱱᱟ, ᱢᱟᱱᱮ ᱡᱚᱛᱚ ᱨᱚᱠᱚᱢᱟᱜ ᱧᱟᱢᱚᱜ ᱠᱟᱱᱟ᱾ ᱟᱹᱰᱤ ᱵᱮᱥ᱾ ᱦᱮᱞᱫᱤ᱾ ᱠᱚᱯᱷᱤ᱾ ᱠᱚᱯᱷᱤ ᱧᱩ᱾ शाम को भी कॉल कीजिए जब मैं रेडी होने के लिए बैठी हूँ। हाँ, वो तुम्हारा नहीं हो पाएगा। जाके उनसे बात करना, मैं तुम्हें बताना भूल गई मैं। ᱱᱚᱰᱮ ᱠᱚᱯᱷᱤ ᱠᱚ ᱧᱩ ᱦᱩᱭᱱᱟ, ᱢᱤᱞᱮᱴ ᱨᱮᱱᱟᱜ, ᱟᱨ ᱤᱰᱞᱤ᱾ ᱵᱤᱴᱤ, ᱠᱚᱱ ᱟᱱᱤଥିଲୁ? ᱢᱚᱱᱰᱟ ᱯᱤᱴᱷᱟ, ᱚᱱᱟ ᱠᱚ ᱡᱚᱢ ᱦᱩᱭᱱᱟ᱾ ᱪᱮᱫ ᱞᱮᱠᱟᱢ ᱵᱩᱡᱷᱟᱹᱣ ᱠᱮᱜᱼᱟ? ବଢ଼ିଆ, ବିନା ଚିନି ବାଲା, ଗୁଡ଼ରେ ତିଆରି, ମାଣ୍ଡିଆ ଗୁଡ଼। ହଁ, ଇଟିଲି, ଚକୁଳି ବି ବନଉଛନ୍ତି ନା? କ'ଣ ଆଳୁଚପ ଭଳିଆ ବି ବନଉଛନ୍ତି, କ'ଣ କ'ଣ? ସବୁ ମିଲେଟ୍ସରେ ତିଆରି। ᱢᱤᱞᱮᱴᱥ ᱨᱮ ᱯᱩᱨᱟᱹ ᱦᱮᱞᱫᱤ ᱱᱟᱹᱭ? ᱱᱚᱰᱮ ᱦᱮᱞᱫᱤᱭᱟᱜ ᱦᱚᱸ ᱡᱚᱢᱟᱜ ᱧᱟᱢᱚᱜ ᱠᱟᱱ ᱜᱮᱭᱟ᱾ ᱟᱨ ᱠᱚᱯᱷᱤ ᱵᱟᱹᱧ ᱧᱩ ᱪᱟᱵᱟ ᱟᱠᱟᱫ ᱜᱮᱭᱟ ᱤᱧ ᱫᱚ᱾ ᱟᱨ ᱯᱷᱟᱭᱱᱟᱞᱤ ᱱᱤᱛᱚᱜ ᱱᱟᱦᱟᱜ ᱚᱰᱚᱠ ᱮᱱᱟ ᱱᱟᱦᱟᱜ ᱞᱮ ᱱᱚᱰᱮ ᱠᱷᱚᱱᱟᱜ, ᱟᱱᱚᱱᱫᱚ ᱵᱚᱱᱚ ᱠᱷᱚᱱᱟᱜ ᱱᱟᱦᱟᱜ᱾ ᱟᱨ ᱥᱟᱵᱥᱠᱨᱟᱭᱤᱵ ᱯᱮ ᱚᱠᱚᱭ ᱠᱚ ᱱᱟᱣᱟ ᱜᱮᱯᱮ ᱦᱮᱡ ᱟᱠᱟᱱᱟ ᱟᱹᱞᱤᱧᱟᱜ ᱪᱮᱱᱮᱞ ᱨᱮ᱾ ᱥᱳ ᱟᱨᱦᱚᱸ ᱱᱚᱝᱠᱟ ᱜᱮ ᱢᱟᱲᱟᱝ ᱥᱮᱫ ᱥᱟᱯᱳᱨᱴ ᱮᱢᱟᱞᱤᱧ ᱯᱮ, ᱮᱱᱠᱷᱟᱱ ᱫᱚ ᱟᱹᱞᱤᱧ ᱟᱨᱦᱚᱸ ᱵᱮᱥ ᱵᱮᱥ ᱵᱷᱤᱰᱤᱭᱳ᱾ ᱮᱱᱟᱝ ᱫᱚ ᱠᱟᱛᱮ ᱠᱷᱟᱹᱞᱤ ᱜᱮᱭᱟ ᱛᱟᱦᱮᱸᱫ, ᱵᱟᱴ ᱱᱤᱛᱚᱜ ᱫᱚ ᱯᱩᱨᱟᱹ ᱵᱷᱤᱲᱚ᱾ ᱦᱮᱸ᱾ ᱢᱟ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ᱾